ᱡᱚᱦᱟᱨ ᱜᱮ ᱡᱚᱛᱚ ᱠᱚ, ᱱᱚᱣᱟ ᱯᱟᱹᱨᱥᱤ ᱥᱤᱧ ᱫᱚ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱠᱩᱠᱞᱤ ᱛᱮᱞᱟ ᱟᱹᱜᱩ ᱠᱟᱛᱮ ᱤᱧ ᱦᱮᱡ ᱟᱠᱟᱱᱟ᱾ ᱱᱚᱣᱟ ᱵᱷᱤᱰᱤᱭᱳ ᱟᱯᱮ ᱡᱚᱛᱚ ᱠᱚᱯᱮ ᱠᱩᱥᱤᱭᱟᱜᱼᱟ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱪᱷᱟᱹᱴᱭᱟᱹᱨ ᱠᱩᱠᱞᱤ ᱟᱨ ᱛᱮᱞᱟ᱾ 1 ᱱᱚᱢᱵᱚᱨ ᱠᱩᱠᱞᱤ, ᱪᱷᱟᱹᱴᱭᱟᱹᱨ ᱵᱤᱱᱛᱤ ᱨᱮᱫᱚ ᱪᱮᱫ ᱠᱚᱠᱚ ᱵᱤᱱᱛᱤ ᱥᱟᱰᱮᱭᱟ? ᱞᱟᱹᱱᱟᱹᱭ᱾ ᱜᱤᱫᱽᱨᱟᱹ ᱠᱚ ᱥᱟᱶᱛᱟ ᱥᱮ ᱡᱟᱹᱛᱤ ᱛᱟᱞᱟ ᱞᱟᱹᱜᱤᱫ ᱢᱟᱨᱟᱝ ᱢᱟᱹᱱᱢᱤ, ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱜᱤᱫᱽᱨᱟᱹ ᱪᱷᱟᱹᱴᱭᱟᱹᱨ ᱚᱠᱛᱮ ᱚᱠᱟ ᱞᱮᱠᱟ ᱢᱟᱨᱟᱝ ᱵᱩᱨᱩ ᱮ ᱞᱟᱹᱭᱟᱫ ᱠᱤᱱ ᱛᱟᱦᱮᱸᱫ, ᱚᱱᱟ ᱠᱚᱜᱮ ᱞᱟᱹᱭ ᱥᱟᱰᱮᱭᱟ ᱵᱤᱱᱛᱤ ᱛᱟᱞᱟᱛᱮ᱾ 2 ᱱᱚᱢᱵᱚᱨ ᱠᱩᱠᱞᱤ, ᱯᱳᱭᱞᱳ ᱛᱮ ᱱᱟᱹᱨ ᱜᱮᱫ ᱥᱟᱨ ᱫᱚ ᱚᱠᱚᱭ ᱠᱟᱢᱟᱨᱮ ᱵᱮᱱᱟᱣ ᱞᱮᱫᱟ? ᱞᱟᱹᱱᱟᱹᱭ᱾ ᱤᱱᱫᱨᱟ ᱧᱩᱛᱩᱢᱟᱱᱤᱡ ᱠᱟᱢᱟᱨ᱾ 3 ᱱᱚᱢᱵᱚᱨ ᱠᱩᱠᱞᱤ, ᱱᱟᱹᱨ ᱵᱩᱠᱟᱹ ᱜᱮᱫ ᱥᱟᱨ ᱫᱚ ᱪᱮᱫ ᱥᱟᱨ ᱵᱚ ᱢᱮᱛᱟᱜ ᱠᱟᱱᱟ? ᱞᱟᱹᱱᱟᱹᱭ᱾ ᱠᱟᱹᱱᱟᱹᱨᱤ ᱥᱟᱨ᱾ 4 ᱱᱚᱢᱵᱚᱨ ᱠᱩᱠᱞᱤ, ᱵᱟᱞᱮ ᱱᱟᱣᱟ ᱜᱤᱫᱽᱨᱟᱹ ᱥᱩᱱᱩᱢ ᱥᱟᱥᱟᱝ ᱫᱚ ᱪᱮᱫᱟᱜ ᱵᱚ ᱚᱡᱚᱜ ᱟᱠᱚᱣᱟ? ᱱᱚᱣᱟ ᱨᱮᱭᱟᱜ ᱞᱟᱹᱱᱟᱹᱭ ᱦᱩᱭᱩᱜ ᱠᱟᱱᱟ, ᱥᱟᱥᱟᱝ ᱫᱚ ᱡᱟᱦᱮᱨ ᱟᱭᱳᱣᱟᱜ ᱨᱚᱝ ᱢᱩᱴᱷᱟᱹᱱ ᱠᱟᱱᱟ᱾ ᱥᱟᱥᱟᱝ ᱫᱚ ᱨᱳᱜᱽ ᱵᱤᱜᱷᱤᱱᱟ ᱠᱚᱭ ᱴᱮᱠᱟᱣ ᱫᱟᱨᱟᱢᱟ ᱟᱨ ᱥᱚ ᱥᱤᱬᱤᱡ ᱜᱷᱟᱣ ᱠᱚᱭ ᱡᱟᱸᱜᱮ ᱞᱚᱴᱚᱢᱟ᱾ ᱡᱟᱹᱛ ᱥᱟᱹᱜᱩᱱ ᱦᱚᱸ ᱠᱟᱱᱟ᱾ 5 ᱱᱚᱢᱵᱚᱨ ᱠᱩᱠᱞᱤ, ᱵᱩᱠᱟᱹ ᱵᱟᱦᱟ ᱫᱚ ᱪᱮᱫᱟᱜ ᱜᱟᱱᱟᱰᱤ ᱥᱮᱱᱮᱨ ᱞᱟᱛᱟᱨ ᱯᱷᱟᱸᱠ ᱨᱮᱠᱚ ᱛᱚᱯᱟᱭᱟ? ᱱᱚᱣᱟ ᱨᱮᱭᱟᱜ ᱞᱟᱹᱱᱟᱹᱭ ᱦᱩᱭᱩᱜ ᱠᱟᱱᱟ, ᱜᱟᱱᱟᱰᱤ ᱫᱚ ᱫᱷᱟᱹᱨᱛᱤ ᱟᱨ ᱚᱲᱟᱜ ᱨᱮᱱᱟᱜ ᱥᱤᱢᱟᱹ ᱠᱟᱱᱟ᱾ ᱜᱤᱫᱽᱨᱟᱹ ᱫᱚ ᱵᱟᱭ ᱵᱚᱸᱜᱟ ᱛᱟᱞᱟ ᱟᱠᱟᱱ ᱵᱟᱹᱲᱤᱡ ᱵᱚᱸᱜᱟ ᱫᱟᱛᱟ ᱟᱨ ᱵᱤᱫᱷᱟᱛᱟ ᱚᱲᱟᱜ ᱛᱮ ᱵᱟᱹᱠᱤᱱ ᱵᱚᱞᱚ ᱫᱟᱲᱮᱭᱟᱜᱼᱟ᱾ ᱟᱨ ᱡᱟᱦᱟᱸ ᱛᱤᱥ ᱡᱟᱦᱮᱨ ᱥᱟᱹᱲᱤᱢ ᱠᱚᱨᱮ ᱜᱩᱨ ᱞᱮᱱᱠᱷᱟᱱ ᱡᱤᱣᱤ ᱟᱛᱢᱟ ᱡᱟᱱᱟᱢ ᱚᱲᱟᱜ ᱵᱟᱠᱷᱳᱞ ᱛᱮ ᱨᱩᱣᱟᱹᱲ ᱦᱤᱡᱩᱜᱼᱟ᱾ ᱚᱱᱟ ᱛᱮᱜᱮ ᱵᱚᱱ ᱛᱚᱯᱟᱭᱟ᱾ 6 ᱱᱚᱢᱵᱚᱨ ᱠᱩᱠᱞᱤ ᱦᱩᱭᱩᱜ ᱠᱟᱱᱟ, ᱜᱤᱫᱽᱨᱟᱹ ᱪᱷᱟᱹᱴᱭᱟᱹᱨ ᱨᱮ ᱱᱟᱭᱠᱮ ᱦᱟᱲᱟᱢ ᱚᱠᱚᱭ ᱠᱚ ᱵᱚᱸᱜᱟ ᱟᱨ ᱪᱮᱫ ᱠᱚᱭ ᱵᱚᱸᱜᱟ ᱟᱠᱚᱣᱟ? ᱞᱟᱹᱱᱟᱹᱭ ᱦᱩᱭᱩᱜ ᱠᱟᱱᱟ, ᱫᱷᱚᱨᱚᱢ ᱵᱚᱸᱜᱟ ᱫᱚ ᱵᱮᱨᱮᱞ ᱫᱟᱜ, ᱢᱟᱨᱟᱝ ᱵᱩᱨᱩ ᱫᱚ ᱛᱟᱝ ᱦᱟᱺᱰᱤ ᱟᱨ ᱯᱤᱞᱪᱩ ᱦᱟᱲᱟᱢ ᱵᱩᱲᱦᱤ ᱫᱚ ᱵᱚᱰᱚᱡ ᱦᱟᱺᱰᱤ ᱠᱚᱭ ᱪᱚᱰᱚᱨ ᱵᱚᱸᱜᱟ ᱟᱠᱚᱣᱟ᱾ 7 ᱱᱚᱢᱵᱚᱨ ᱠᱩᱠᱞᱤ ᱦᱩᱭᱩᱜ ᱠᱟᱱᱟ, ᱜᱤᱫᱽᱨᱟᱹ ᱡᱟᱱᱟᱢ ᱪᱷᱩᱛ ᱯᱷᱮᱲᱟᱣ ᱡᱚᱦᱚᱜ ᱫᱷᱟᱹᱭ ᱵᱩᱲᱦᱤ ᱦᱚᱞᱚᱝ ᱛᱮ ᱠᱚᱲᱟᱢ ᱨᱮᱭᱟᱜ ᱦᱟᱸᱥᱞᱤ ᱡᱟᱝ ᱨᱮ ᱪᱮᱫᱟᱜ ᱮ ᱛᱤᱨᱯᱤ ᱟᱠᱚᱣᱟ? ᱞᱟᱹᱱᱟᱹᱭ: ᱞᱟᱦᱟᱛᱮ ᱴᱷᱟᱹᱠᱩᱨ ᱟᱡᱟᱜ ᱦᱟᱸᱥᱞᱤ ᱡᱟᱝ ᱨᱮᱱᱟᱜ ᱢᱟᱹᱭᱞᱟᱹ ᱛᱮᱜᱮ ᱦᱟᱸᱥᱼᱦᱟᱸᱥᱞᱤ ᱪᱮᱬᱮ ᱵᱮᱱᱟᱣ ᱞᱮᱫ ᱠᱤᱱᱟᱭ᱾ ᱜᱤᱫᱽᱨᱟᱹ ᱪᱷᱩᱛᱠᱟᱹ ᱨᱮᱫᱚ ᱟᱵᱚᱣᱟᱜ ᱠᱚᱲᱟᱢ ᱦᱟᱸᱥᱞᱤ ᱡᱟᱝ ᱜᱮ ᱪᱷᱩᱛᱠᱟᱹ ᱞᱮᱱᱟ᱾ ᱚᱱᱟᱛᱮ ᱦᱟᱸᱥᱞᱤ ᱡᱟᱝ ᱨᱮᱜᱮ ᱛᱤᱨᱯᱤ ᱫᱚ᱾ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱮᱱᱠᱷᱟᱱ ᱱᱚᱝᱠᱟ ᱜᱮ ᱟᱨᱦᱚᱸ ᱵᱷᱤᱰᱤᱭᱳ ᱵᱮᱱᱟᱣ ᱦᱩᱭᱩᱜᱼᱟ᱾ ᱛᱚ ᱢᱟ ᱡᱚᱛᱚ ᱠᱚ ᱡᱚᱦᱟᱨ᱾